ᱟᱞᱮ ᱥᱮᱴᱮᱨ ᱠᱟᱱᱟᱞᱮ, ᱡᱚᱭᱫᱮᱵ ᱵᱤᱦᱟᱨ ᱴᱷᱮᱱ ᱞᱮ ᱥᱮᱴᱮᱨ ᱠᱟᱱᱟ᱾ ᱟᱞᱮᱭᱟᱜ ᱪᱚᱠᱠᱚᱨ ᱨᱮᱱᱟᱜ ᱦᱟᱣᱟ ᱠᱟᱹᱴᱤᱡ ᱠᱚᱢ ᱧᱚᱜ ᱠᱟᱱᱟ, ᱟᱫᱚ ᱚᱱᱟᱜᱮ ᱱᱟᱦᱟᱜ ᱱᱚᱰᱮ ᱩᱱᱠᱩ ᱠᱚ, ᱩᱱᱤ ᱢᱤᱫᱴᱟᱝ ᱛᱟᱞᱮ ᱩᱫᱩᱜ ᱟᱠᱟᱱᱟᱭ, ᱩᱱᱤ ᱚᱱᱟ ᱪᱟᱠᱟ ᱨᱮᱱᱟᱜ ᱦᱟᱣᱟ ᱠᱚ ᱵᱷᱚᱨᱟᱣᱮᱫᱼᱟ ᱠᱚ, ᱟᱨ ᱤᱥᱠᱮ ᱵᱟᱫ ᱥᱮᱱᱚᱜ ᱟᱞᱮ ᱱᱟᱦᱟᱜ᱾ ᱚᱠᱟ ᱨᱮᱞᱮ ᱥᱮᱱᱚᱜᱼᱟ, ᱚᱠᱟ ᱨᱮ ᱱᱟᱦᱟᱜ ᱞᱮ ᱥᱮᱱᱚᱜᱼᱟ, ᱚᱸᱰᱮ ᱜᱮ ᱱᱟᱦᱟᱜ ᱵᱚᱱ ᱧᱟᱯᱟᱢᱟ, ᱦᱳᱭ ᱥᱮ? ᱵᱟᱹᱧ ᱞᱟᱹᱭᱟ, ᱱᱤᱛᱚᱜ ᱫᱚ ᱵᱟᱹᱧ ᱞᱟᱹᱭᱟ᱾ ᱟᱨ ᱱᱩᱭ ᱢᱤᱫᱴᱟᱝ ᱵᱚᱰᱤᱜᱟᱨᱰ ᱛᱟᱞᱮ, ᱵᱚᱰᱤᱜᱟᱨᱰ ᱨᱟᱡᱟ ᱛᱮ ᱦᱟᱱᱛᱮ ᱨᱩᱣᱟᱹᱲ ᱮᱱᱟᱭ ᱯᱟᱹᱪᱷᱞᱟᱹ ᱥᱮᱱ᱾ ᱫᱮᱠᱷᱟᱣ ᱯᱮᱭᱟᱹᱧ ᱱᱟᱦᱟᱜ ᱵᱚᱰᱤᱜᱟᱨᱰ᱾ ᱟᱨᱮ ᱨᱮ ᱞᱩᱠᱷᱤ, ᱚᱠᱟᱛᱮ ᱵᱚᱞᱚᱱ ᱠᱟᱱᱟᱢ, ᱚᱠᱟᱛᱮ ᱵᱚᱞᱚᱱ ᱠᱟᱱᱟᱢ? ᱦᱮᱸ, ᱢᱟ ᱢᱮᱱᱴᱟᱞ ᱮᱱᱟᱢ ᱥᱮᱢ ᱪᱤᱠᱟᱹᱭᱮᱱᱟ? ᱦᱟᱹᱱᱤ ᱱᱟᱹᱭᱟᱜ ᱜᱮᱴ ᱠᱚᱨᱮᱢ ᱵᱚᱞᱚᱱ ᱠᱟᱱ ᱫᱚ᱾ ᱜᱟᱛᱮ ᱠᱚ, ᱱᱚᱣᱟ ᱫᱚ ᱠᱚᱢᱮᱰᱤ ᱛᱟᱦᱮᱸ ᱠᱟᱱ ᱛᱟᱦᱮᱸᱫ, ᱛᱚ ᱡᱟᱥᱴ ᱠᱚᱢᱮᱰᱤ ᱠᱮᱜ ᱤᱧ ᱱᱚᱝᱠᱟ ᱜᱮ᱾ ᱛᱚ ᱥᱟᱹᱨᱤ ᱱᱤᱛᱚᱜ ᱫᱚ ᱥᱤᱨᱤᱭᱟᱥ ᱠᱟᱛᱷᱟ ᱞᱟᱹᱭ ᱤᱧ, ᱛᱮᱦᱮᱧ ᱫᱚ ᱱᱟᱦᱟᱜ ᱛᱟᱵᱚᱱ ᱱᱚᱣᱟ ᱥᱩᱨᱡᱚ ᱢᱚᱱᱫᱤᱨ ᱦᱮᱡ ᱦᱩᱭ ᱟᱠᱟᱱᱟ᱾ ᱟᱨ ᱱᱚᱰᱮ ᱠᱷᱚᱱᱟᱜ ᱜᱮ ᱱᱟᱦᱟᱜ ᱛᱮᱦᱮᱧᱟᱜ ᱵᱞᱚᱜ ᱵᱷᱤᱰᱤᱭᱳ ᱫᱚᱵᱚᱱ ᱥᱴᱟᱨᱴ ᱮᱫ ᱛᱟᱵᱚᱱᱟ, ᱦᱳᱭ ᱪᱮ? ᱦᱮᱸ᱾ ᱟᱨ ᱱᱚᱰᱮ ᱤᱧ ᱫᱚ ᱫᱚᱦᱟ ᱵᱚᱦᱟᱜ ᱠᱟᱹᱱᱟᱹᱧ, ᱪᱮᱫ ᱞᱮᱠᱟ ᱢᱮᱱᱟᱹᱧ, ᱪᱮᱫ ᱞᱮᱠᱟ ᱫᱚ ᱵᱟᱝᱟ, ᱠᱷᱟᱹᱞᱤ ᱦᱟᱱᱛᱮ ᱠᱚᱭᱚᱜ ᱤᱧ ᱢᱚᱱᱫᱤᱨ ᱥᱮᱱ, ᱦᱟᱱᱛᱮ ᱠᱚᱭᱚᱜ ᱤᱧ ᱠᱮᱢᱨᱟ ᱥᱮᱱ, ᱛᱚ ᱪᱮᱫ ᱤᱧ ᱢᱮᱱᱟ, ᱪᱮᱫ ᱵᱟᱝᱟ᱾ ᱱᱚᱰᱮ ᱢᱤᱫᱴᱟᱝ ᱢᱚᱡᱟ ᱠᱟᱛᱷᱟ, ᱩᱱᱠᱤᱱ ᱠᱚᱲᱟ ᱠᱩᱲᱤ ᱩᱱᱠᱤᱱ ᱥᱟᱯᱟᱵ ᱟᱛᱮ ᱠᱤᱱ ᱥᱮᱱᱚᱜ ᱠᱟᱱᱟ, ᱩᱱᱤ ᱠᱚᱲᱟ ᱱᱟᱥᱮᱱᱟᱜ ᱛᱩᱠᱩᱡ ᱧᱚᱜ ᱵᱟᱡᱟᱣ ᱠᱮᱫᱤᱧᱟ ᱯᱟᱞᱮ, ᱟᱡᱤᱡ ᱦᱤᱨᱳᱭᱤᱱ ᱮ ᱢᱮᱱᱟ, "ᱪᱤᱠᱟ ᱩᱱᱤ ᱫᱚᱢ ᱴᱷᱤᱠᱟᱹ ᱠᱟᱫᱟ ᱥᱮᱢ ᱪᱤᱠᱟ ᱠᱟᱫᱟ, ᱩᱱᱤ ᱥᱟᱞᱟᱜ ᱮᱢ ᱛᱩᱠᱩᱡ ᱮᱱ ᱫᱚ ᱯᱟᱞᱮᱱ ᱵᱟᱝ?" ᱦᱮᱸ, ᱟᱹᱰᱤ ᱢᱚᱡᱽ ᱠᱟᱛᱷᱟ ᱵᱟᱝ, ᱚᱱᱠᱟ ᱫᱚ ᱪᱮᱫ ᱦᱚᱸ ᱵᱟᱝᱟ᱾ ᱚᱱᱠᱟ ᱢᱟ ᱵᱷᱤᱰᱤᱭᱳ ᱨᱮ ᱦᱩᱭᱩᱜ ᱜᱮᱭᱟ᱾ ᱟᱫᱚ ᱤᱧ ᱦᱟᱱᱛᱮ ᱱᱟᱛᱮᱧ ᱠᱚᱭᱚᱜ ᱠᱟᱜᱼᱟ, ᱟᱹᱠᱤᱱ ᱦᱚᱸᱠᱤᱱ ᱥᱮᱱᱚᱜ ᱠᱟᱱᱟ, ᱚᱡᱟᱱᱚᱛ ᱨᱮ ᱠᱟᱹᱴᱤᱡ ᱵᱟᱡᱟᱣ ᱧᱚᱜ ᱠᱤᱫᱤᱧᱟ, ᱚᱱᱟᱜᱮ ᱯᱟᱞᱮᱱ ᱟᱡᱤᱡ ᱯᱷᱨᱮᱱᱰ ᱫᱚ ᱨᱟᱹᱜᱤᱭᱮᱱᱟᱭ ᱥᱮ ᱪᱤᱠᱟᱹᱭᱮᱱᱟ᱾ ᱦᱳᱭ, ᱪᱷᱟᱲᱚ, ᱚᱱᱟ ᱫᱚ ᱡᱟᱦᱟᱸ ᱠᱟᱱ ᱜᱮ᱾ ᱛᱚ ᱛᱮᱦᱮᱧ ᱫᱚ ᱦᱮᱡ ᱥᱮᱴᱮᱨ ᱦᱩᱭ ᱟᱠᱟᱱᱟ ᱱᱟᱦᱟᱜ, ᱦᱳᱭ ᱪᱮ᱾ ᱛᱚ ᱟᱹᱰᱤ ᱢᱚᱡᱽ ᱵᱩᱡᱷᱟᱹᱜ ᱠᱟᱱᱟ ᱱᱚᱰᱮ ᱥᱤᱪᱩᱭᱮᱥᱚᱱ ᱠᱚ᱾ ᱟᱹᱰᱤ ᱟᱹᱰᱤ ᱥᱟᱺᱜᱤᱧ ᱫᱤᱥᱚᱢ ᱠᱚᱨᱮ ᱠᱷᱚᱱᱟᱜ ᱦᱚᱲ ᱠᱚ ᱦᱤᱡᱩᱜ ᱠᱟᱱᱟ ᱠᱚ ᱧᱮᱧᱮᱞ ᱠᱚ᱾ ᱟᱨ ᱟᱯᱮ ᱦᱚᱸ ᱛᱟᱵᱚᱱ ᱦᱤᱡᱩᱜ ᱯᱮ ᱛᱤᱥ ᱱᱚᱝᱠᱟ ᱧᱮᱞ ᱵᱟᱲᱟ ᱤᱫᱤ ᱛᱟᱵᱚᱱ ᱯᱮ ᱥᱩᱨᱡᱚ ᱢᱚᱱᱫᱤᱨ᱾ ᱟᱨ ᱱᱚᱣᱟ ᱥᱩᱨᱡᱚ ᱢᱚᱱᱫᱤᱨ ᱫᱚ ᱱᱟᱦᱟᱜ ᱯᱩᱨᱤ ᱰᱤᱥᱴᱨᱤᱠᱴ ᱨᱮ ᱛᱟᱵᱚᱱ ᱢᱮᱱᱟᱜᱼᱟ ᱱᱤ᱾ ᱱᱚᱰᱮ ᱠᱷᱚᱱᱟᱜ ᱥᱚᱢᱩᱫᱨᱚ ᱫᱚ 5 ᱠᱤᱞᱳᱢᱤᱴᱟᱨ ᱢᱮᱱᱟᱜᱼᱟ ᱱᱤ᱾ ᱦᱤᱡᱩᱜ ᱛᱟᱵᱚᱱ ᱯᱮ ᱢᱤᱫ ᱫᱤᱱ ᱜᱟᱱ, ᱱᱚᱝᱠᱟ ᱧᱮᱞ ᱵᱟᱲᱟ ᱤᱫᱤ ᱛᱟᱵᱚᱱ ᱯᱮ᱾ ᱟᱨ ᱤᱧ ᱢᱟ ᱱᱚᱜᱼᱚ ᱱᱚᱝᱠᱟ ᱦᱮᱡ ᱟᱠᱟᱱᱟᱹᱧ ᱧᱮᱧᱮᱞ, ᱧᱮᱞᱮᱫ ᱜᱤᱭᱟᱹᱧ, ᱮᱱᱡᱚᱭᱮᱫ ᱜᱤᱭᱟᱹᱧ ᱯᱷᱩᱞ᱾ ᱟᱯᱮ ᱜᱮ ᱛᱤᱥ ᱯᱮ ᱦᱤᱡᱩᱜ ᱠᱟᱱᱟ, ᱧᱮᱞ ᱵᱟᱲᱟ ᱤᱫᱤ ᱯᱮ, ᱦᱮᱸ᱾ ᱟᱨ ᱧᱮᱞ ᱫᱟᱲᱮᱭᱟᱜ ᱠᱟᱱᱟ ᱯᱮ ᱚᱱᱟ ᱥᱟᱭᱤᱰ ᱛᱮ ᱛᱤᱱᱟᱹᱜ ᱪᱚᱨᱚᱠ ᱜᱟᱨᱰᱮᱱ, ᱛᱤᱱᱟᱹᱜ ᱢᱚᱡᱽ ᱵᱩᱡᱷᱟᱹᱜ ᱠᱟᱱᱟ᱾ ᱥᱟᱹᱨᱤᱜᱮ ᱟᱹᱰᱤ ᱥᱟᱱᱛᱤ ᱜᱮ ᱵᱩᱡᱷᱟᱹᱜ ᱠᱟᱱᱟ, ᱟᱹᱰᱤ ᱥᱟᱱᱛᱤ ᱵᱩᱡᱷᱟᱹᱜ ᱠᱟᱱᱟ᱾ ᱞᱟᱹᱭ ᱛᱮᱫᱚ ᱩᱱᱟᱹᱜ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱛᱤᱥ ᱟᱯᱮ ᱢᱤᱫ ᱡᱮᱠᱷᱟ ᱦᱤᱡᱩᱜ ᱯᱮ, ᱠᱷᱩᱫ ᱟᱯᱮ ᱱᱤᱡᱮ ᱚᱱᱩᱵᱷᱚᱵ ᱤᱫᱤ ᱯᱮ, ᱛᱚᱵᱮ ᱡᱮ ᱠᱤ ᱴᱷᱤᱠᱟᱹᱭᱟᱯᱮ ᱡᱮ ᱥᱟᱱᱛᱤ ᱫᱚ ᱪᱮᱫ ᱞᱮᱠᱟ ᱡᱤᱱᱤᱥ ᱠᱟᱱᱟ ᱢᱮᱱᱛᱮ᱾ ᱟᱨ ᱱᱚᱰᱮ ᱫᱚ ᱟᱞᱮ ᱫᱚ ᱴᱤᱠᱤᱴ ᱠᱟᱴᱤ ᱞᱟᱹᱜᱤᱫ ᱱᱟᱦᱟᱜ ᱞᱮ ᱛᱤᱸᱜᱩ ᱟᱠᱟᱱᱟ᱾ ᱩᱱᱤ ᱢᱟᱹᱭ ᱫᱚ ᱯᱩᱭᱥᱟᱹᱭ ᱚᱰᱚᱠ ᱠᱟᱱᱟᱭ ᱱᱟᱦᱟᱜ᱾ ᱟᱨ ᱱᱤᱛ ᱞᱟᱹᱜᱤᱫ ᱛᱮᱫᱚ ᱱᱟᱦᱟᱜ ᱤᱧ ᱠᱮᱢᱨᱟᱢᱮᱱ ᱟᱠᱟᱱᱟ ᱱᱟᱦᱟᱜ᱾ ᱟᱨ ᱱᱚᱜᱼᱚ ᱱᱚᱝᱠᱟ ᱞᱟᱭᱤᱱ ᱦᱩᱭ ᱟᱠᱟᱱᱟ᱾ 15 ᱵᱚᱨᱥᱚ ᱠᱷᱚᱡᱟᱜ ᱠᱚᱢ ᱜᱤᱫᱽᱨᱟᱹᱣᱟᱜ ᱫᱚ ᱵᱟᱠᱚ ᱤᱫᱤᱭᱟ ᱠᱚ, 15 ᱵᱚᱨᱥᱚ ᱠᱷᱚᱡᱟᱜ ᱪᱮᱛᱟᱱ ᱵᱟᱞᱟ ᱫᱚ ᱱᱟᱦᱟᱜ 40 ᱴᱟᱠᱟ ᱠᱟᱛᱮ ᱠᱚ ᱴᱤᱠᱤᱴ ᱠᱚ ᱠᱟᱹᱴᱤᱭᱮᱜᱼᱟ ᱠᱚ᱾ ᱟᱫᱚ ᱱᱚᱰᱮ ᱟᱨ ᱢᱤᱫᱴᱟᱝ ᱫᱨᱤᱥᱥᱚ ᱧᱮᱞ ᱫᱟᱲᱮᱭᱟᱜ ᱠᱟᱱᱟ ᱯᱮ, ᱩᱱᱠᱤᱱ ᱦᱟᱲᱟᱢ ᱵᱟᱵᱟ ᱛᱟᱹᱠᱤᱱ ᱦᱚᱸ ᱛᱤᱱᱟᱹᱜ ᱠᱷᱩᱥᱤ ᱟᱹᱠᱤᱱᱟᱜ ᱢᱚᱱᱮ ᱨᱮ ᱛᱤᱱᱟᱹᱜ ᱠᱷᱩᱥᱤ ᱟᱹᱭᱠᱟᱹᱣ ᱵᱩᱡᱷᱟᱹᱣᱮᱫᱼᱟ ᱠᱤᱱ, ᱚᱱᱟ ᱠᱷᱟᱹᱛᱤᱨ ᱛᱮ ᱟᱹᱠᱤᱱ ᱦᱚᱸ ᱥᱩᱨᱡᱚ ᱢᱚᱱᱫᱤᱨ ᱠᱤᱱ ᱦᱮᱡ ᱟᱠᱟᱱᱟ, ᱵᱷᱤᱡᱤᱴ ᱤᱫᱤᱭᱮᱫᱼᱟ ᱠᱤᱱ ᱠᱳᱱᱟᱨᱠᱚ ᱢᱚᱱᱫᱤᱨ᱾ ᱣᱟᱣ, ᱩᱦᱩ, ᱟᱹᱰᱤ ᱪᱚᱨᱚᱠ ᱜᱮ ᱧᱮᱞᱚᱜ ᱠᱟᱱᱟ᱾ ᱦᱮᱸ, ᱪᱤᱠᱟᱹᱭᱮᱱᱟ ᱠᱚ ᱚᱸᱰᱮ ᱫᱚ? ᱪᱮᱫ ᱠᱷᱟᱹᱛᱤᱨ ᱠᱚ ᱜᱮᱫᱟᱨᱤᱝ ᱟᱠᱟᱱᱟ ᱢᱤᱫ ᱴᱷᱮᱱ? ᱦᱮᱸ, ᱞᱩᱠᱷᱤ ᱢᱟ ᱵᱚᱦᱚᱜ ᱠᱚ ᱪᱟᱯᱚ ᱩᱛᱟᱹᱨ ᱜᱚᱫ ᱮᱱᱟ᱾ ᱟᱪᱪᱷᱟ, ᱫᱷᱤᱨᱮ ᱫᱷᱤᱨᱮ ᱥᱮᱱᱚᱜ ᱠᱟᱱᱟᱭ, ᱫᱷᱤᱨᱮ ᱫᱷᱤᱨᱮ ᱥᱮᱱᱚᱜ ᱠᱟᱱᱟᱭ, ᱤᱱᱟᱹ ᱛᱟᱭᱚᱢ ᱛᱮ ᱟᱡᱤᱡ ᱡᱷᱤᱭᱟᱨᱤ ᱯᱟᱸᱡᱟ ᱟᱠᱟᱫᱮᱭᱟᱭ᱾ ᱳᱦᱳ, ᱯᱷᱚᱱᱤ᱾ ᱥᱟᱹᱨᱤᱜᱮ ᱥᱤᱨᱤᱭᱟᱥᱞᱤ ᱠᱟᱛᱷᱟ, ᱱᱚᱰᱮ ᱫᱚ ᱪᱮᱫ ᱠᱷᱟᱹᱛᱤᱨ ᱱᱩᱱᱟᱹᱜ ᱫᱚᱠᱚ ᱴᱷᱟᱹᱣᱠᱟᱹ ᱟᱠᱟᱱᱟ ᱢᱤᱫ ᱴᱷᱮᱱ ᱫᱚ? ᱟᱫᱚ ᱥᱮᱱᱥᱚᱨ ᱠᱟᱛᱮ ᱤᱧ ᱦᱚᱸ ᱵᱟᱰᱟᱭ ᱠᱮᱜ ᱟᱹᱧ ᱡᱮ ᱚᱸᱰᱮ ᱫᱚ ᱴᱩᱨᱤᱥᱴ ᱵᱟᱞᱟ ᱠᱚ ᱵᱩᱡᱷᱟᱹᱣ ᱟᱠᱚ ᱠᱟᱱᱟ ᱠᱚ᱾ ᱚᱸᱰᱮ ᱚᱱᱮ ᱯᱨᱚᱛᱤᱠ ᱠᱚ ᱵᱟᱯᱮ ᱧᱮᱞ ᱧᱟᱢᱮᱜᱼᱟ? ᱩᱱᱠᱩ ᱦᱟᱹᱛᱤ ᱟᱨ ᱥᱤᱝᱦᱚ, ᱥᱤᱝᱦᱚ ᱠᱟᱱᱟ ᱠᱤᱱ ᱥᱮ? ᱦᱚᱸ, ᱥᱤᱝᱦᱚ᱾ ᱟᱨ ᱞᱟᱛᱟᱨ ᱫᱚ ᱦᱚᱲ ᱢᱮᱱᱟᱭᱟ ᱱᱟᱦᱟᱜ᱾ ᱛᱚ ᱱᱚᱰᱮ ᱫᱚ ᱱᱚᱝᱠᱟ ᱠᱚ ᱵᱩᱡᱷᱟᱹᱣ ᱟᱠᱚ ᱠᱟᱱᱟ, ᱱᱚᱣᱟ ᱢᱩᱨᱛᱤ ᱨᱮᱱᱟᱜ ᱢᱤᱱᱤᱝ ᱫᱚ ᱯᱩᱨᱟᱹ ᱞᱟᱛᱟᱨ ᱨᱮᱫᱚ ᱱᱟᱦᱟᱜ ᱦᱚᱲ ᱢᱮᱱᱟᱭᱟ, ᱤᱱᱟᱹ ᱪᱮᱛᱟᱱ ᱨᱮᱫᱚ ᱦᱟᱹᱛᱤ ᱢᱮᱱᱟᱭᱟ, ᱤᱱᱟᱹ ᱪᱮᱛᱟᱱ ᱨᱮᱫᱚ ᱱᱟᱦᱟᱜ ᱥᱤᱝᱦᱚ ᱢᱮᱱᱟᱭᱟ᱾ ᱛᱚ ᱦᱟᱹᱛᱤ ᱨᱮᱱᱟᱜ ᱯᱨᱚᱛᱤᱠ ᱠᱚᱫᱚ ᱦᱩᱭᱩᱜ ᱠᱟᱱᱟ ᱫᱷᱚᱱᱚ, ᱟᱨ ᱥᱤᱝᱦᱚ ᱨᱮᱱᱟᱜ ᱯᱨᱚᱛᱤᱠ ᱠᱚᱫᱚ ᱦᱩᱭᱩᱜ ᱠᱟᱱᱟ ᱤᱜᱳ᱾ ᱛᱚ ᱢᱤᱫᱴᱟᱝ ᱢᱚଣିᱥᱚ, ᱢᱤᱫᱴᱟᱝ ᱢᱟᱹᱱᱢᱤ ᱡᱩᱫᱤ ᱟᱡ ᱡᱮᱛᱮ ᱵᱮᱲᱮ ᱫᱷᱚᱱᱚ ᱟᱨ ᱤᱜᱳ ᱛᱮ ᱥᱤᱠᱟᱨᱚᱜ ᱟᱭ ᱪᱮ, ᱩᱱ ᱡᱚᱠᱷᱟᱜ ᱫᱚ ᱟᱡ ᱚᱴᱳᱢᱮᱴᱤᱠ ᱞᱟᱛᱟᱨ ᱥᱮᱱ ᱜᱮ ᱫᱷᱟᱥᱟᱣ ᱟᱭ, ᱢᱟᱲᱟᱝ ᱥᱮᱱ ᱫᱚ ᱵᱟᱭ ᱩᱱᱱᱚᱛᱤᱭᱟ, ᱪᱮᱛᱟᱱ ᱥᱮᱱ ᱫᱚ ᱠᱮᱵᱮ ᱵᱟᱭ ᱨᱟᱠᱟᱵᱟ᱾ ᱱᱤᱛᱚᱜ ᱫᱚ ᱱᱟᱦᱟᱜ ᱞᱮ ᱢᱚᱱᱮ ᱩᱨᱤᱡ ᱠᱮᱜᱼᱟ ᱞᱮ, ᱱᱚᱣᱟ ᱢᱚᱱᱫᱤᱨ ᱪᱟᱨᱤ ᱯᱟᱠᱷᱮ ᱞᱮ ᱫᱟᱬᱟ ᱵᱟᱲᱟᱭᱟᱞᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱮ, ᱱᱚᱝᱠᱟ ᱫᱷᱟᱨᱮ ᱫᱷᱟᱨᱮ ᱛᱮᱞᱮ ᱥᱮᱱᱚᱜ ᱠᱟᱱᱟᱞᱮ᱾ ᱟᱨ ᱱᱚᱣᱟ ᱢᱚᱱᱫᱤᱨ ᱨᱮᱱᱟᱜ ᱪᱤᱛᱟᱹᱨ ᱡᱟᱦᱟᱸ ᱡᱚ ᱱᱨᱩᱛᱭᱚ ᱵᱷᱚᱝᱜᱤ ᱨᱮ ᱚᱱᱮ ᱢᱩᱨᱛᱤ ᱠᱚ ᱧᱮᱞᱚᱜ ᱠᱟᱱᱟ ᱱᱟᱦᱟᱜ, ᱡᱟᱦᱟᱸ ᱪᱤᱛᱟᱹᱨ ᱧᱮᱞᱚᱜ ᱠᱟᱱᱟ, ᱚᱱᱟ ᱫᱚ ᱢᱤᱫᱴᱟᱝ ᱟᱵᱚ ᱞᱟᱭᱤᱯᱷ ᱨᱮᱱᱟᱜ, ᱢᱟᱱᱮ ᱡᱤᱵᱚᱱ ᱥᱟᱹᱲᱤ ᱨᱮᱱᱟᱜ ᱢᱤᱢᱤᱫᱴᱟᱝ ᱟᱠᱴᱤᱵᱷᱤᱴᱤᱡᱽ ᱠᱟᱱᱟ᱾ ᱟᱨ ᱳᱦᱳ ᱨᱮ, ᱱᱚᱰᱮ ᱢᱟ ᱟᱹᱰᱤ ᱢᱚᱡᱽ ᱜᱮ ᱧᱮᱞᱚᱜ ᱠᱟᱱ ᱫᱚ ᱱᱚᱛᱮ ᱠᱷᱚᱡᱟᱜ ᱢᱟ᱾ ᱟᱯᱮ ᱦᱤᱡᱩᱜ ᱯᱮ, ᱧᱮᱞ ᱤᱫᱤ ᱯᱮ᱾ ᱥᱟᱹᱨᱤᱜᱮ ᱜᱟᱛᱮ ᱠᱚ, 1200 ᱵᱚᱲᱦᱮ ᱠᱚᱣᱟᱜ ᱠᱩᱨᱩᱢᱩᱴᱩ, ᱟᱨ ᱛᱮᱦᱮᱧ ᱡᱚ ᱡᱟᱦᱟᱸ ᱢᱚᱱᱫᱤᱨ ᱟᱵᱚ ᱵᱚᱱ ᱧᱮᱞᱮᱜᱼᱟ, ᱢᱚᱱᱫᱤᱨ ᱨᱮᱱᱟᱜ ᱠᱟᱨᱩᱠᱟᱨᱡᱚ ᱥᱟᱹᱨᱤᱜᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱛᱤᱥ ᱢᱮᱫ ᱛᱮ ᱧᱮᱞ ᱤᱫᱤ ᱯᱮ, ᱛᱚᱵᱮ ᱯᱮ ᱴᱷᱤᱠᱟᱹᱭᱟ ᱡᱮ 1200 ᱵᱚᱲᱦᱮ ᱛᱤᱱᱟᱹᱜ ᱠᱩᱨᱩᱢᱩᱴᱩ ᱞᱟᱜ ᱛᱟᱦᱮᱸᱫ ᱠᱚ ᱱᱚᱣᱟ ᱢᱚᱱᱫᱤᱨ ᱵᱮᱱᱟᱣ ᱞᱟᱹᱜᱤᱫ ᱛᱮ᱾ ᱳ, ᱱᱚᱰᱮ ᱟᱞᱮᱭᱤᱡ ᱵᱚᱰᱤᱜᱟᱨᱰ ᱥᱮᱞᱯᱷᱤ ᱤᱫᱤᱭᱮᱜᱼᱟᱭ᱾ ᱚᱱᱠᱟ ᱞᱮ ᱥᱮᱴᱮᱨ ᱟᱠᱟᱱᱟ᱾ ᱟᱨ ᱱᱚᱰᱮ ᱢᱤᱫᱴᱟᱝ ᱤᱧ ᱪᱤᱱᱛᱟᱹ ᱠᱮᱜ ᱟᱹᱧ ᱚᱱᱟ ᱫᱩᱣᱟᱹᱨ ᱧᱮᱞᱛᱮ ᱡᱮ ᱯᱩᱨᱤ ᱢᱚᱱᱫᱤᱨ ᱠᱚᱫᱚ ᱵᱷᱤᱛᱨᱤ ᱨᱮᱫᱚ ᱯᱩᱨᱟᱹ ᱯᱷᱟᱸᱠᱟ ᱜᱮᱭᱟ, ᱟᱨ ᱱᱚᱣᱟ ᱫᱚ ᱯᱷᱟᱸᱠᱟ ᱫᱚ ᱵᱟᱹᱪᱩᱜ ᱟᱹᱱᱤᱡ, ᱦᱩᱰᱤᱧ ᱦᱩᱰᱤᱧ ᱦᱚᱞ ᱢᱮᱱᱟᱜ ᱟᱹᱱᱤᱡ᱾ ᱛᱚ ᱱᱚᱣᱟ ᱜᱮ ᱱᱟᱦᱟᱜ ᱵᱤᱴᱤᱧ ᱠᱩᱞᱤᱭᱮ ᱠᱟᱱᱟ, ᱱᱚᱣᱟ ᱫᱚ ᱧᱤᱫᱟᱹ ᱜᱮᱭᱟ ᱥᱮ ᱱᱚᱣᱟ ᱫᱚ ᱠᱷᱚᱞ ᱢᱮᱱᱟᱜ ᱟᱹᱱᱤᱡ, ᱯᱩᱨᱤ ᱢᱚᱱᱫᱤᱨ ᱞᱮᱠᱟ? ᱚᱱᱟ ᱠᱟᱛᱷᱟ ᱱᱟᱦᱟᱜ ᱱᱚᱰᱮ ᱫᱚᱧ ᱢᱮᱱ ᱦᱚᱪᱚᱭᱮᱫᱼᱟ᱾ ᱟᱫᱚ ᱵᱤᱴᱤ ᱞᱟᱹᱭᱟᱹᱧ ᱠᱟᱱᱟᱭ, ᱚᱱᱟ ᱫᱚ ᱵᱷᱤᱛᱨᱤ ᱨᱮᱫᱚ ᱥᱩᱨᱡᱚ ᱫᱮᱵᱚᱛᱟ ᱟᱨ ᱩᱱᱠᱩ ᱱᱚᱴᱤ ᱜᱨᱚᱦᱚ ᱠᱚᱣᱟᱜ ᱢᱩᱨᱛᱤ ᱛᱟᱦᱮᱸ ᱞᱮᱱ ᱛᱟᱦᱮᱸᱫ᱾ ᱛᱚ ᱚᱱᱟ ᱫᱷᱟᱥᱟᱵ ᱠᱟᱱᱟ ᱥᱮ, ᱚᱱᱟ ᱠᱷᱟᱹᱛᱤᱨ ᱛᱮ ᱚᱱᱟ ᱫᱚᱠᱚ, ᱢᱟᱱᱮ ᱠᱚ ᱪᱮᱫ ᱠᱚ ᱞᱟᱹᱭᱟᱠᱚ, ᱯᱷᱤᱞᱚᱯ ᱟᱠᱟᱫ ᱠᱚ ᱵᱷᱤᱛᱨᱤ ᱫᱚ, ᱡᱟᱦᱟᱸ ᱯᱷᱟᱸᱠᱟ ᱛᱟᱦᱮᱸ ᱠᱟᱱᱟ ᱚᱱᱟ ᱫᱚ ᱯᱷᱤᱞᱚᱯ ᱟᱠᱟᱫ ᱠᱚ᱾ ᱚᱱᱠᱟ ᱯᱷᱟᱸᱠᱟ ᱛᱟᱦᱮᱸ ᱞᱮᱱᱠᱷᱟᱱ ᱢᱟ ᱫᱷᱟᱥᱟᱣ ᱨᱮᱱᱟᱜ ᱥᱚᱢᱵᱷᱟᱵᱚᱱᱟ ᱡᱟᱫᱟ ᱢᱮᱱᱟᱜ ᱟᱹᱱᱤᱡ, ᱚᱱᱟ ᱠᱷᱟᱹᱛᱤᱨ ᱛᱮ ᱚᱸᱰᱮ ᱫᱚᱠᱚ ᱯᱷᱤᱞᱚᱯ ᱠᱮᱜᱼᱟ ᱠᱚ᱾ ᱱᱚᱣᱟ ᱠᱟᱛᱷᱟ ᱠᱤᱱ ᱞᱟᱹᱭ ᱦᱚᱪᱚ ᱠᱮᱜᱼᱟ᱾ ᱚ, ᱟᱨ ᱢᱤᱫᱴᱮᱱ ᱱᱚᱰᱮ ᱚᱱᱮ ᱩᱱᱠᱩ ᱪᱤᱞᱤ ᱠᱚ ᱢᱮᱱᱟ, ᱧᱮᱞᱮ ᱪᱷᱟᱛᱟ ᱢᱮᱱᱟᱜ ᱟᱹᱱᱤᱡ, ᱚᱱᱮ ᱦᱮᱸᱫᱮ ᱜᱮ ᱧᱮᱞᱚᱜ ᱠᱟᱱ ᱫᱚ ᱡᱚᱡᱚᱢ ᱯᱟᱦᱴᱟ ᱨᱮ, ᱚᱱᱟ ᱧᱮᱞᱮ ᱪᱷᱟᱛᱟ ᱠᱟᱱᱟ᱾ ᱟᱨ ᱚᱱᱛᱮ ᱥᱩᱨ ᱥᱮᱱ ᱢᱟ ᱵᱟᱠᱚ ᱥᱮᱱ ᱦᱚᱪᱚᱣᱟᱜ ᱠᱟᱱᱟ, ᱩᱱᱠᱩ ᱣᱟᱪᱢᱮᱱ ᱠᱚᱠᱚ ᱫᱚᱦᱚ ᱟᱠᱟᱫ ᱠᱚᱣᱟ, ᱦᱩᱭᱥᱤᱞ ᱵᱟᱡᱟᱣ ᱠᱟᱛᱮ ᱠᱷᱟᱹᱞᱤ ᱠᱚ ᱟᱠᱚᱴ ᱜᱚᱫᱮᱫ ᱠᱚᱣᱟ ᱦᱚᱲ᱾ ᱛᱚ ᱜᱟᱛᱮ ᱠᱚ, ᱱᱚᱜᱼᱚ ᱱᱚᱝᱠᱟ ᱛᱟᱦᱮᱸ ᱠᱟᱱ ᱛᱟᱦᱮᱸᱫ ᱥᱩᱨᱡᱚ ᱢᱚᱱᱫᱤᱨ ᱨᱮᱱᱟᱜ ᱵᱞᱚᱜ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱯᱮ? ᱡᱩᱫᱤ ᱯᱮ ᱠᱩᱥᱤ ᱠᱟᱜᱼᱟ, ᱢᱮᱱᱠᱷᱟᱱ ᱢᱤᱢᱤᱫᱴᱟᱝ ᱞᱟᱭᱤᱠ ᱮᱢ ᱛᱟᱵᱚᱱ ᱯᱮ᱾ ᱟᱨᱦᱚᱸ ᱟᱯᱮ ᱦᱚᱸ ᱦᱤᱡᱩᱜ ᱯᱮ, ᱧᱮᱞ ᱤᱫᱤ ᱯᱮ ᱠᱷᱩᱫ ᱢᱮᱫ ᱛᱮ, ᱟᱨ ᱮᱱᱡᱚᱭ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚ ᱠᱮᱜᱼᱟᱹᱧ᱾ ᱥᱟᱱᱟᱢ ᱠᱚᱜᱮ ᱥᱟᱹᱜᱩᱱ ᱡᱚᱦᱟᱨ᱾